ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ ᱢᱮᱱᱟᱜ ᱠᱟᱫᱟ᱾ ᱛᱮᱦᱮᱧ ᱫᱚ ᱢᱤᱫᱴᱮᱱ ᱧᱩᱛᱩᱢᱟᱱ ᱦᱚᱲᱟᱜ ᱱᱤᱭᱮ ᱛᱮᱵᱚ ᱠᱟᱛᱷᱟᱭᱟ, ᱢᱤᱫ ᱵᱟᱨ ᱠᱟᱛᱷᱟ ᱤᱧᱟᱹᱜ ᱳᱯᱤᱱᱤᱭᱚᱱ ᱤᱧ ᱞᱟᱹᱭᱮᱜᱼᱟ᱾ ᱡᱟᱦᱟᱸᱭ ᱫᱚᱵᱚ ᱵᱟᱰᱟᱭ ᱜᱮᱭᱟ ᱫᱟᱫᱟ ᱢᱩᱠᱮᱥ RDX ᱴᱩᱰᱩ, ᱩᱱᱤ ᱞᱟᱹᱭᱛᱮ ᱢᱤᱫ ᱵᱟᱨ ᱠᱟᱛᱷᱟᱧ ᱞᱟᱹᱭᱟ᱾ ᱡᱟᱦᱟᱸ ᱡᱟᱢᱟ ᱵᱤᱫᱷᱟᱱ ᱥᱚᱵᱷᱟ ᱨᱮ ᱥᱤᱴ ᱠᱷᱟᱹᱞᱤ ᱢᱮᱱᱟᱜ ᱠᱟᱫᱟ, ᱤᱧ ᱦᱚᱸ ᱱᱚᱣᱟ ᱜᱤᱧ ᱢᱮᱱᱟ, ᱩᱱᱤ ᱞᱮᱠᱟᱱ ᱦᱚᱲ ᱚᱱᱟ ᱥᱤᱴ ᱧᱟᱢ ᱫᱚᱨᱠᱟᱨ᱾ ᱪᱮᱫᱟᱜ ᱡᱮ ᱱᱮᱛᱟ ᱢᱚᱱᱛᱨᱤ ᱦᱚᱸᱵᱚ ᱧᱮᱞ ᱠᱮᱫ ᱠᱚᱣᱟ, ᱥᱮ ᱩᱱᱤ ᱵᱤᱱᱟᱹ ᱯᱚᱫᱽ ᱨᱮ ᱛᱟᱦᱮᱱ ᱛᱩᱞᱩᱡ ᱦᱚᱸ ᱩᱱᱤᱭᱟᱜ ᱵᱮᱠᱜᱨᱟᱣᱩᱱᱰ ᱵᱚᱱ ᱧᱮᱞ ᱞᱮᱠᱷᱟᱱ ᱵᱟᱝ, ᱩᱱᱤ ᱟᱹᱰᱤ ᱩᱛᱟᱹᱨᱮ ᱠᱟᱹᱢᱤ ᱟᱠᱟᱫᱼᱟ᱾ ᱡᱮᱞᱮᱠᱟ ᱥᱟᱱᱛᱟᱲ ᱥᱚᱢᱟᱡᱽ ᱱᱤᱭᱮᱛᱮ, ᱥᱮ ᱡᱟᱦᱟᱸ ᱨᱮ ᱢᱟᱨᱰᱟᱨ ᱦᱩᱭᱮᱱ, ᱡᱟᱦᱟᱸ ᱨᱮ ᱨᱮᱯ ᱦᱩᱭᱮᱱ, ᱥᱮ ᱡᱟᱦᱟᱸ ᱨᱮ ᱥᱟᱱᱛᱟᱲ ᱥᱚᱢᱟᱡᱽ ᱥᱟᱶᱛᱮ ᱡᱟᱦᱟᱱᱟᱜ ᱱᱟᱦᱟᱪᱟᱨ ᱦᱩᱭᱩᱜ ᱠᱟᱱ, ᱩᱱᱤᱭᱟᱜ ᱢᱤᱫ ᱵᱟᱨ ᱠᱟᱛᱷᱟ, ᱡᱟᱦᱟᱸᱭ ᱫᱟᱫᱟ ᱠᱟᱱ ᱛᱟᱵᱚᱱᱟᱭ, ᱢᱤᱫ ᱵᱟᱨ ᱠᱟᱛᱷᱟ ᱩᱱᱤ ᱞᱟᱦᱟᱨᱮ ᱨᱚᱲᱟ᱾ ᱱᱚᱝᱠᱟ ᱱᱮᱛᱟ ᱢᱚᱱᱛᱨᱤ ᱦᱚᱸ ᱚᱱᱟ ᱠᱷᱤᱞᱟᱯ ᱪᱤᱞᱤ ᱦᱚᱸ ᱵᱟᱠᱚ ᱨᱚᱲ ᱟᱠᱟᱫᱟ᱾ ᱛᱚᱵᱮ ᱤᱧᱟᱹᱜ ᱢᱮᱱ ᱫᱚ ᱱᱚᱣᱟ ᱠᱟᱱ ᱜᱮᱭᱟ, ᱫᱟᱫᱟ ᱢᱩᱠᱮᱥ RDX ᱴᱩᱰᱩ, ᱩᱱᱤ ᱡᱚᱛᱚ ᱦᱚᱲ ᱵᱚ ᱥᱟᱯᱚᱴᱟᱭ ᱢᱟ᱾ ᱟᱨ ᱚᱱᱠᱟᱱ ᱦᱚᱲ ᱵᱚ ᱥᱟᱯᱚᱴ ᱠᱷᱟᱡ ᱤᱧ ᱦᱚᱸ ᱯᱟᱹᱛᱭᱟᱹᱣ ᱢᱮᱱᱟᱜᱼᱟ ᱡᱮ ᱟᱵᱚᱣᱟᱜ ᱥᱟᱱᱛᱟᱲ ᱥᱚᱢᱟᱡᱽ ᱵᱚᱫᱚᱞᱚᱜ ᱞᱟᱹᱜᱤᱫ ᱛᱮ ᱵᱮᱥᱤ ᱥᱚᱢᱚᱭ ᱦᱚᱸ ᱵᱟᱭ ᱦᱟᱛᱟᱣᱟ᱾ ᱢᱩᱠᱮᱥ RDX ᱴᱩᱰᱩ ᱢᱤᱫᱴᱮᱱ ᱟᱹᱰᱤ ᱢᱟᱨᱟᱝ ᱵᱷᱤᱰᱤᱭᱳ ᱠᱞᱤᱯ ᱤᱧ ᱧᱮᱞ ᱠᱮᱫ ᱛᱟᱭᱟ, ᱡᱟᱦᱟᱸ ᱫᱚ ᱵᱟᱦᱟ ᱵᱚᱸᱜᱟ ᱦᱩᱭᱱᱟ᱾ ᱚᱱᱟ ᱚᱸᱰᱮ ᱜᱮ ᱢᱤᱫᱴᱮᱱ ᱤᱱᱴᱟᱨᱵᱷᱤᱭᱩ ᱦᱟᱛᱟᱣ ᱞᱮᱫ ᱛᱮ ᱢᱤᱫᱴᱮᱱ ᱤᱭᱩᱴᱩᱵᱟᱨ᱾ ᱛᱚ ᱚᱱᱟᱨᱮ ᱱᱚᱣᱟᱭ ᱢᱮᱱ ᱦᱚᱪᱚ ᱠᱟᱜᱼᱟ, ᱡᱮᱞᱮᱠᱟ ᱥᱚᱢᱟᱡᱽ ᱨᱮᱱ ᱦᱚᱲ ᱠᱚ ᱡᱩᱫᱤ ᱠᱚ ᱤᱧ ᱠᱚ ᱛᱷᱟᱯᱱᱟᱣᱟᱹᱧ ᱠᱟᱱ ᱠᱷᱟᱡ, ᱛᱚ ᱤᱧᱟᱹᱜ ᱛᱟᱹᱨᱤᱧ ᱫᱚ ᱠᱮᱴᱮᱡ ᱜᱮᱭᱟ, ᱤᱧ ᱱᱚᱣᱟ ᱞᱟᱹᱜᱤᱫ ᱛᱮ ᱨᱮᱰᱤ ᱢᱤᱱᱟᱹᱧᱟ᱾ ᱞᱚᱜᱚᱱ ᱱᱩᱭ ᱢᱩᱠᱮᱥ RDX ᱴᱩᱰᱩ ᱵᱚ ᱥᱟᱯᱚᱴᱟᱭ ᱢᱟ ᱟᱨ ᱱᱩᱭ ᱢᱩᱠᱠᱷᱚᱢᱚᱱᱛᱨᱤ ᱨᱩᱯ ᱛᱮᱵᱚ ᱧᱮᱞ ᱧᱟᱢᱮ ᱢᱟ᱾ ᱟᱵᱚ ᱡᱷᱟᱲᱠᱷᱚᱸᱰ ᱨᱮ ᱡᱟᱫᱟᱛᱟᱨ ᱥᱚᱵᱥᱮ ᱟᱹᱫᱤᱵᱟᱹᱥᱤ ᱢᱮᱱᱟᱜ ᱵᱚᱱᱟ, ᱟᱨ ᱟᱹᱫᱤᱵᱟᱹᱥᱤᱭᱟᱜ ᱡᱚᱛᱚ ᱡᱩᱫᱤ ᱵᱷᱳᱴ, ᱟᱹᱫᱤᱵᱟᱹᱥᱤᱭᱟᱜ ᱡᱚᱛᱚ ᱵᱷᱳᱴ ᱡᱩᱫᱤ ᱡᱟᱦᱟᱸᱭ ᱱᱮᱛᱟ ᱢᱚᱱᱛᱨᱤ ᱵᱷᱳᱴ ᱵᱚ ᱮᱢᱟᱣᱟᱭᱟ, ᱛᱚ ᱩᱱᱤ ᱜᱮ ᱢᱟᱭ ᱡᱤᱛᱟᱹᱜ ᱠᱟᱱ᱾ ᱟᱨ ᱤᱧᱟᱹᱜ ᱢᱮᱱ ᱫᱚ ᱱᱚᱣᱟ ᱠᱟᱱᱟ, ᱥᱤᱨᱯ ᱮᱠᱮᱱ ᱟᱹᱫᱤᱵᱟᱹᱥᱤ ᱜᱮ ᱡᱩᱫᱤ ᱱᱩᱭ ᱥᱚᱵ ᱦᱚᱲ ᱛᱮ ᱢᱤᱫ ᱵᱷᱳᱴ ᱵᱚ ᱮᱢᱟᱭᱟ, ᱛᱚ ᱟᱹᱫᱤᱵᱟᱹᱥᱤ ᱡᱚᱱᱥᱚᱝᱠᱷᱭᱟ ᱱᱚᱣᱟ ᱡᱷᱟᱲᱠᱷᱚᱸᱰ ᱫᱤᱥᱚᱢ ᱨᱮ ᱟᱹᱰᱤ ᱵᱮᱥᱤ ᱢᱮᱱᱟᱜ ᱠᱟᱜ ᱠᱚᱣᱟ᱾ ᱛᱚ ᱡᱟᱦᱟᱸᱭᱴᱟᱜ ᱜᱮ ᱟᱵᱚ ᱟᱹᱫᱤᱵᱟᱹᱥᱤ ᱵᱚ ᱢᱮᱱᱟ, ᱡᱟᱦᱟᱸᱭ ᱱᱮᱛᱟ ᱢᱚᱱᱛᱨᱤ ᱡᱤᱛᱟᱹᱣ ᱞᱟᱹᱜᱤᱫ, ᱛᱚ ᱩᱱᱤ ᱜᱮ ᱢᱟ ᱡᱤᱛᱟᱹᱜ ᱠᱟᱱ᱾ ᱛᱚ ᱱᱩᱭ ᱟᱹᱰᱤᱜᱟᱱ ᱦᱚᱲᱮ ᱡᱟᱜᱽᱨᱩᱛᱮᱫ ᱠᱚᱣᱟ, ᱟᱵᱚ ᱟᱹᱫᱤᱵᱟᱹᱥᱤ ᱥᱟᱱᱛᱷᱟᱞ ᱦᱚᱯᱚᱱ, ᱟᱨ ᱱᱩᱭ ᱡᱟᱜᱽᱨᱩᱛ ᱨᱮᱭᱟᱜ ᱮ ᱠᱟᱹᱢᱤᱭᱮᱫᱼᱟ᱾ ᱛᱚ ᱱᱚᱝᱠᱟᱱ ᱦᱚᱲ ᱵᱟᱵᱚ ᱥᱟᱯᱳᱨᱴ ᱠᱚ ᱠᱷᱟᱡ ᱪᱮᱫ ᱞᱮᱠᱟᱱ ᱦᱚᱲ ᱵᱚ ᱥᱟᱯᱳᱨᱴ ᱠᱚᱣᱟ? ᱟᱨ ᱮᱴᱟᱜ ᱱᱮᱛᱟ ᱢᱚᱱᱛᱨᱤ ᱢᱟ ᱱᱩᱭ ᱠᱷᱚᱱᱟᱜ ᱵᱷᱮᱜᱟᱨ ᱢᱟ ᱪᱤᱞᱤ ᱦᱚᱸ ᱵᱟᱠᱚ ᱨᱚᱲᱮᱫ ᱠᱟᱱᱟ᱾ ᱟᱨ ᱱᱩᱭ ᱜᱮ ᱮᱠᱢᱟᱛᱨᱚ ᱥᱟᱱᱛᱟᱲ ᱥᱚᱢᱟᱡᱽ ᱥᱩᱫᱷᱟᱹᱨ ᱞᱟᱹᱜᱤᱫ ᱛᱮ ᱢᱤᱫ ᱵᱟᱨ ᱠᱟᱛᱷᱟᱭ ᱦᱟᱞᱟᱝ ᱨᱟᱠᱟᱵ ᱮᱫᱟ᱾ ᱟᱨ ᱱᱚᱝᱠᱟᱱ ᱦᱚᱲ ᱱᱤᱦᱟᱹᱛ ᱵᱚ ᱥᱟᱯᱳᱨᱴ ᱠᱚᱣᱟ᱾ ᱱᱩᱭ ᱟᱵᱚ ᱥᱟᱱᱛᱟᱲ ᱦᱚᱯᱚᱱ ᱱᱤᱭᱮᱛᱮ ᱟᱹᱰᱤᱜᱟᱱ ᱚᱱᱛᱚᱨ ᱢᱚᱱᱮ ᱨᱮ ᱢᱮᱱᱟᱜ ᱛᱟᱭᱟ ᱫᱟᱭᱟ ᱫᱩᱞᱟᱹᱲ᱾ ᱛᱚᱵᱮ ᱤᱧᱟᱹᱜ ᱢᱮᱱ ᱫᱚ ᱱᱚᱣᱟ ᱠᱟᱱᱟ, ᱢᱟ ᱱᱩᱭ ᱱᱚᱣᱟ ᱤᱭᱟᱹᱨᱮ ᱞᱟᱹᱲᱦᱟᱹᱭ ᱦᱚᱪᱚᱱᱚᱜ ᱡᱟᱢᱟ ᱵᱤᱫᱷᱟᱱ ᱥᱚᱵᱷᱟ ᱠᱷᱚᱱ, ᱟᱨ ᱡᱚᱛᱚ ᱦᱚᱲ ᱵᱚ ᱥᱟᱯᱳᱨᱴ ᱟᱭ ᱢᱟ᱾ ᱢᱟ ᱱᱚᱣᱟ ᱵᱷᱤᱰᱤᱭᱳ ᱚᱠᱟ ᱠᱷᱚᱱᱟᱜ ᱯᱮ ᱧᱮᱞ ᱮᱫᱟ, ᱠᱚᱢᱮᱱᱴ ᱠᱟᱛᱮ ᱵᱟᱲᱟᱭ ᱦᱚᱪᱚᱧ ᱯᱮ, ᱟᱨ ᱛᱤᱱᱟᱹᱜ ᱦᱚᱲ ᱯᱮ ᱥᱟᱯᱳᱨᱴ ᱮ ᱠᱟᱱᱟ, ᱮᱠᱟᱞ ᱠᱚᱢᱮᱱᱴ ᱯᱮ ᱟᱨ ᱞᱟᱹᱭ ᱯᱮ᱾ ᱢᱟ ᱛᱚᱵᱮ ᱤᱧᱟᱹᱜ ᱚᱯᱤᱱᱤᱭᱚᱱ ᱫᱚ ᱱᱚᱰᱮ ᱜᱮ, ᱡᱚᱦᱟᱨ᱾